ᱪᱮᱫ ᱞᱮᱠᱟ ᱢᱮᱱᱟᱜ ᱵᱚᱱᱟ? ᱟᱨ ᱵᱟᱹᱞᱤᱧ ᱱᱟᱯᱟᱭ ᱜᱮᱭᱟ᱾ ᱛᱮᱦᱮᱧ ᱫᱚ ᱦᱳᱲᱳ ᱞᱤᱧ ᱫᱟᱞᱮᱜᱼᱟ ᱟᱨ ᱱᱤᱛ ᱦᱚᱸ ᱫᱩᱲᱩᱵ ᱠᱟᱱᱟ᱾ ᱟᱨ ᱱᱤᱛᱚᱜ ᱦᱳᱲᱳ ᱫᱟᱞ ᱦᱩᱭᱩᱜ ᱞᱟᱹᱜᱤᱫ, ᱪᱮᱫᱟᱜ ᱥᱮ ᱫᱮᱞᱟᱧ ᱩᱫᱩᱜ ᱵᱚᱱᱟ, ᱫᱮᱞᱟ᱾ ᱟᱨ ᱦᱟᱸᱰᱮ ᱫᱚᱦᱚ ᱠᱟᱜ᱾ ᱱᱤᱛᱚᱜ ᱯᱮ ᱧᱮᱞ ᱫᱟᱲᱮᱭᱟᱜ ᱠᱟᱱᱟ ᱦᱳᱲᱳ, ᱟᱨ ᱥᱤᱛᱩᱝ ᱠᱟᱱᱟ ᱟᱹᱰᱤ ᱡᱳᱨ ᱜᱮ᱾ ᱟᱨ ᱱᱚᱜᱼᱚᱭ ᱦᱳᱲᱳ ᱯᱮ ᱧᱮᱞ ᱮᱫᱟ, ᱟᱨ ᱱᱚᱜᱼᱚᱭ ᱛᱟᱨᱟ ᱢᱮᱥᱤᱱ, ᱛᱚ ᱱᱚᱣᱟ ᱢᱮᱥᱤᱱ ᱨᱮᱜᱮ ᱫᱟᱞ ᱦᱩᱭᱩᱜᱼᱟ᱾ ᱟᱨ ᱦᱟᱸᱰᱮ ᱯᱟᱨᱠᱚᱢ ᱯᱮ ᱧᱮᱞ ᱮᱫᱟ, ᱱᱚᱰᱮ ᱫᱚ ᱫᱚᱦᱚ ᱦᱩᱭᱩᱜ ᱠᱟᱱᱟ ᱱᱚᱰᱮ ᱦᱳᱲᱳ᱾ ᱟᱨ ᱚᱱᱛᱮ ᱫᱚ ᱟᱹᱰᱤ ᱠᱟᱛᱮ ᱚᱱᱛᱮ ᱢᱤᱫ ᱟᱲᱮ ᱠᱟᱱᱟ ᱦᱩᱭᱩᱜ ᱠᱟᱱᱟ᱾ ᱟᱨ ᱧᱮᱞ ᱟᱵᱚ, ᱫᱮᱞᱟ ᱛᱚᱵᱮ ᱵᱚ ᱫᱟᱞᱟ᱾ ᱟᱨ ᱛᱤᱱᱟᱹᱜ ᱜᱷᱟᱹᱲᱤᱡ ᱨᱮᱵᱚ ᱪᱟᱵᱟᱭᱮᱫᱟ ᱦᱟᱸᱜ, ᱛᱚ ᱠᱚᱱᱴᱤᱱᱤᱭᱩ ᱛᱟᱦᱮᱱ ᱯᱮ ᱵᱞᱚᱜ ᱨᱮ᱾ ᱟᱨ ᱱᱩᱭ ᱛᱟᱨᱟ ᱚᱲᱟᱜ ᱦᱚᱲ, ᱱᱩᱭ ᱵᱟᱱᱟ ᱦᱚᱲ ᱞᱤᱧ ᱫᱟᱞ ᱞᱟᱹᱜᱤᱫ᱾ ᱛᱚ ᱴᱷᱤᱠ ᱜᱮᱭᱟ ᱛᱚᱵᱮ, ᱢᱟ ᱛᱟᱦᱮᱱ ᱯᱮ ᱠᱚᱱᱴᱤᱱᱤᱭᱩ ᱵᱞᱚᱜ ᱨᱮ, ᱟᱨᱦᱚᱸᱧ ᱩᱫᱩᱜ ᱵᱚᱱᱟ᱾ ᱛᱚ ᱜᱟᱭᱤᱥ, ᱧᱮᱞ ᱫᱟᱲᱮᱭᱟᱜ ᱠᱟᱱᱟ ᱯᱮ, ᱦᱳᱲᱳ ᱫᱟᱞ ᱦᱩᱭᱱᱟ ᱟᱨ ᱛᱷᱚᱲᱟ ᱫᱚ ᱥᱟᱨᱮᱡ ᱮᱱᱟ᱾ ᱟᱨ ᱦᱟᱸᱜ ᱱᱚᱛᱮ ᱯᱮ ᱧᱮᱞ ᱫᱟᱲᱮᱭᱟᱜᱼᱟ, ᱟᱫᱚ ᱜᱟᱯᱟ ᱞᱤᱧ ᱫᱟᱞᱟ᱾ ᱪᱮᱫ ᱞᱮᱠᱟ ᱦᱳᱲᱳ ᱫᱟᱞ ᱨᱮ ᱪᱮᱫ ᱞᱮᱠᱟ ᱟᱴᱠᱟᱨ ᱠᱮᱜᱼᱟ? ᱟᱹᱰᱤ ᱦᱟᱨᱟᱱ᱾ ᱦᱟᱨᱟᱱ ᱜᱮ? ᱛᱚᱵᱮ ᱟᱹᱰᱤ ᱠᱚᱥᱴᱚ ᱜᱮ ᱵᱩᱡᱷᱟᱹᱜ ᱠᱟᱱᱟ᱾ ᱠᱚᱥᱴᱚ? ᱪᱮᱫ ᱨᱮᱭᱟᱜ ᱠᱚᱥᱴᱚ? ᱡᱟᱸᱜᱟ ᱠᱚ ᱦᱟᱹᱥᱩ ᱠᱟᱱᱟ᱾ ᱚ, ᱡᱟᱸᱜᱟ ᱠᱚ ᱦᱟᱹᱥᱩ ᱠᱟᱱᱟ᱾ ᱟᱪᱪᱷᱟ᱾ ᱚᱱᱟ ᱛᱮᱜᱮ ᱵᱟᱹᱧ ᱫᱟᱞ ᱛᱚ ᱧᱮᱞ ᱛᱟᱵᱚᱱ ᱯᱮ, ᱱᱟᱛᱮ ᱛᱷᱚᱲᱟ ᱜᱟᱱ ᱥᱟᱨᱮᱡ ᱠᱟᱱᱟ, ᱱᱚᱜᱼᱚᱭ ᱱᱟᱛᱮ᱾ ᱟᱨ ᱱᱚᱣᱟ ᱫᱚ ᱜᱟᱯᱟ ᱦᱩᱭᱩᱜᱼᱟ, ᱟᱨ ᱜᱟᱯᱟ ᱫᱚ ᱯᱷᱤᱱᱤᱥᱚᱜᱼᱟ᱾ ᱟᱨ ᱮᱱᱛᱮ ᱯᱮ ᱧᱮᱞ ᱫᱟᱲᱮᱭᱟᱜ ᱠᱟᱱᱟ᱾ ᱛᱚ ᱛᱟᱦᱚᱞᱮ ᱟᱨᱦᱚᱸ ᱜᱟᱯᱟ ᱩᱫᱩᱜ ᱵᱚᱱᱟ᱾ ᱢᱟ ᱵᱷᱤᱰᱤᱭᱳ ᱨᱮ ᱠᱚᱱᱴᱤᱱᱤᱭᱩ ᱜᱮ ᱛᱟᱦᱮᱱ ᱛᱟᱵᱚᱱ ᱯᱮ᱾ ᱟᱨ ᱡᱩᱫᱤ ᱡᱟᱦᱟᱸᱭ ᱪᱮᱱᱮᱞ ᱯᱮ ᱱᱟᱣᱟ ᱠᱷᱟᱡ ᱫᱚ ᱥᱟᱵᱥᱠᱨᱟᱭᱤᱵ ᱛᱟᱵᱚᱱ ᱯᱮ, ᱡᱩᱫᱤ ᱯᱮ ᱠᱩᱥᱤᱭᱟᱜ ᱠᱷᱟᱡ ᱫᱚ ᱞᱟᱭᱤᱠ ᱛᱟᱵᱚᱱ ᱯᱮ, ᱟᱨ ᱯᱮ ᱠᱩᱥᱤᱭᱟᱜ ᱠᱷᱟᱱ ᱫᱚ ᱥᱮᱭᱟᱨ ᱛᱟᱵᱚᱱ ᱯᱮ ᱜᱟᱛᱮ ᱠᱚᱴᱷᱮᱱ᱾ ᱢᱟ ᱛᱮᱦᱮᱧᱟᱜ ᱵᱷᱤᱰᱤᱭᱳ ᱫᱚ ᱤᱱᱠᱟ ᱜᱮ, ᱟᱨᱦᱚᱸ ᱦᱤᱡᱩᱜ ᱠᱟᱱ ᱧᱟᱯᱟᱢ ᱵᱚᱱ ᱜᱟᱯᱟ᱾ ᱢᱟ ᱮᱱᱠᱷᱟᱱ ᱡᱚᱦᱟᱨ᱾